ᱱᱚᱣᱟ ᱫᱚ ᱱᱚᱜᱼᱚᱭ ᱵᱮᱨᱮᱞ ᱫᱟᱜ ᱡᱟᱦᱟᱸ ᱨᱮ ᱞᱤᱸᱜᱤᱱ ᱠᱟᱱ, ᱚᱸᱰᱮ ᱜᱮ ᱡᱟᱝ ᱵᱟᱦᱟ ᱫᱚ ᱵᱚᱦᱮᱞ ᱮᱱᱟ, ᱡᱟᱦᱟᱸ ᱨᱮ ᱦᱟᱺᱰᱤ ᱞᱤᱸᱜᱤᱜ ᱠᱟᱱ, ᱚᱸᱰᱮ ᱫᱚ ᱵᱟᱝ ᱜᱮ᱾ ᱟᱨ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱱᱚᱣᱟ ᱜᱮ ᱢᱮᱱᱮᱜᱼᱟ ᱡᱮ ᱦᱟᱺᱰᱤ ᱵᱚ ᱥᱟᱭᱟ, ᱥᱚᱢᱟᱡᱽ ᱵᱚ ᱞᱟᱭᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱟᱨ ᱱᱚᱣᱟ ᱱᱤᱥᱟᱹ ᱠᱟᱨᱚᱱ ᱛᱮ ᱚᱲᱟᱜ ᱯᱚᱨᱤᱵᱟᱨ ᱚᱥᱟᱱᱛᱤ ᱛᱟᱦᱮᱱ ᱠᱟᱱᱟ, ᱜᱤᱫᱟᱹᱨ ᱯᱤᱫᱟᱹᱨ ᱯᱷᱮᱢᱤᱞᱤ ᱪᱮᱛᱟᱱ ᱨᱮ ᱚᱥᱟᱱᱛᱤ ᱛᱟᱦᱮᱱ ᱠᱟᱱᱟ᱾ ᱚᱠᱚᱭ ᱮᱨᱟ ᱦᱚᱸ ᱵᱟᱭ ᱢᱮᱱᱟ, "ᱤᱧ ᱡᱟᱶᱟᱭ ᱫᱚᱭ ᱵᱩᱞᱩᱜ ᱢᱟ ᱟᱨ ᱰᱟᱹᱝᱨᱤ ᱞᱮᱠᱟᱭ ᱫᱟᱞ ᱵᱟᱲᱟᱧ ᱢᱟ ᱟᱨ ᱚᱲᱟᱜ ᱨᱮ ᱚᱥᱟᱱᱛᱤ ᱫᱚᱦᱚᱭ ᱢᱟᱭ᱾" ᱞᱟᱦᱟᱛᱮ ᱟᱯᱮ ᱱᱚᱣᱟ ᱯᱤᱛᱷᱚ ᱢᱟᱹᱡᱷᱤ ᱚᱯᱷᱤᱥᱤᱭᱟᱞ ᱪᱮᱱᱮᱞ ᱨᱮ ᱥᱟᱹᱜᱩᱱ ᱟᱛᱟᱝ ᱫᱟᱨᱟᱢ᱾ ᱟᱫᱚ ᱱᱚᱣᱟ ᱡᱟᱦᱟᱸ ᱵᱷᱤᱡᱩᱣᱟᱞ ᱯᱮ ᱧᱮᱞᱟ, ᱱᱚᱣᱟ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱡᱤᱞᱟ ᱨᱮᱭᱟᱜ ᱠᱚᱨᱚᱧᱡᱤᱭᱟᱹ ᱵᱞᱚᱠ ᱨᱮ, ᱡᱟᱦᱟᱸ ᱫᱚ ᱱᱟᱭᱠᱮ ᱠᱟᱫᱚᱲᱤᱭᱟᱹ ᱟᱹᱛᱩ ᱨᱮᱭᱟᱜ ᱠᱟᱱᱟ, ᱡᱟᱦᱟᱸᱭ ᱫᱚ ᱱᱟᱭᱠᱮ ᱦᱚᱨᱤᱦᱚᱨ ᱥᱚᱨᱮᱱ ᱛᱤᱠᱤᱱᱤᱡ ᱟᱭᱳ ᱪᱟᱞᱟᱣᱮᱱ 28/8/2025 ᱦᱤᱞᱳᱜ ᱠᱤᱱ ᱵᱚᱸᱜᱟ ᱫᱤᱥᱚᱢ ᱞᱮᱱᱟ᱾ ᱟᱫᱚ ᱩᱱᱠᱤᱱᱟᱜ ᱵᱷᱟᱸᱰᱟᱱ ᱜᱮ ᱪᱟᱞᱟᱣᱮᱱ ᱦᱚᱞᱟ 30/12/2025 ᱦᱤᱞᱳᱜ ᱢᱟᱨᱮ ᱩᱭᱦᱟᱹᱨ ᱢᱟᱨᱮ ᱰᱟᱦᱟᱨ ᱵᱟᱹᱜᱤ ᱠᱟᱛᱮ, ᱵᱟᱝᱢᱟ ᱱᱟᱣᱟ ᱩᱭᱦᱟᱹᱨ ᱱᱟᱣᱟ ᱰᱟᱦᱟᱨ ᱞᱮᱠᱟᱛᱮ, ᱢᱮᱱᱫᱚ ᱦᱟᱺᱰᱤ ᱱᱤᱥᱟᱹ ᱵᱟᱹᱜᱤ ᱠᱟᱛᱮ ᱵᱮᱨᱮᱞ ᱫᱟᱜ ᱛᱮ ᱱᱚᱣᱟ ᱡᱟᱦᱟᱸ ᱵᱷᱟᱸᱰᱟᱱ ᱠᱟᱹᱢᱤ ᱦᱚᱨᱟ ᱦᱩᱭᱩᱜ ᱠᱟᱱᱟ, ᱟᱨ ᱱᱚᱣᱟ ᱫᱚ ᱟᱹᱰᱤ ᱱᱟᱭ ᱱᱟᱯᱟᱭ ᱛᱮᱜᱮ ᱦᱩᱭᱩᱜ ᱠᱟᱱᱟ᱾ ᱱᱚᱣᱟ ᱫᱚ ᱯᱟᱹᱨᱥᱤ ᱡᱤᱛᱠᱟᱹᱨᱤᱡ ᱡᱤᱛ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱟᱦᱣᱟᱱ ᱛᱮ ᱯᱩᱨᱟᱹ ᱵᱷᱟᱨᱚᱛ ᱪᱮ ᱯᱩᱨᱟᱹ ᱵᱤᱥᱥᱚ ᱨᱮ ᱡᱟᱦᱟᱸ ᱮᱞᱟᱝ ᱪᱟᱞᱟᱜ ᱠᱟᱱ ᱡᱮ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ ᱟᱨ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱛᱚ ᱚᱱᱟ ᱞᱮᱠᱟᱛᱮ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱪᱮ ᱵᱚᱸᱜᱟ ᱵᱩᱨᱩ ᱞᱮᱠᱟᱱ ᱠᱟᱹᱢᱤ ᱦᱚᱨᱟ ᱨᱮ ᱱᱤᱥᱟᱹ ᱞᱟᱜᱟᱣ ᱠᱟᱛᱮ ᱚᱲᱟᱜ ᱯᱚᱨᱤᱵᱟᱨ ᱨᱮ ᱚᱥᱟᱱᱛᱤ ᱛᱟᱦᱮᱱ ᱠᱟᱱᱟ, ᱵᱚᱸᱜᱟ ᱦᱚᱸᱭ ᱵᱩᱞ ᱠᱚᱜ ᱠᱟᱱᱟ, ᱵᱚᱸᱜᱟᱭᱤᱡ ᱦᱚᱸᱭ ᱵᱩᱞ ᱠᱚᱜ ᱠᱟᱱᱟ᱾ ᱛᱚ ᱱᱚᱣᱟ ᱠᱟᱨᱚᱱ ᱛᱮ ᱦᱟᱺᱰᱤ ᱵᱚᱸᱜᱟ ᱠᱷᱚᱱ ᱜᱮ ᱜᱤᱫᱟᱹᱨ ᱯᱤᱫᱟᱹᱨ ᱦᱟᱺᱰᱤ ᱯᱟᱹᱣᱨᱟᱹ ᱧᱩ ᱵᱩᱞᱩᱜ ᱠᱚ ᱪᱮᱫᱚᱜ ᱠᱟᱱᱟ᱾ ᱛᱚ ᱱᱚᱝᱠᱟᱱᱟᱜ ᱦᱚᱸ ᱧᱮᱞ ᱧᱟᱢᱚᱜ ᱠᱟᱱᱟ ᱟᱨ ᱛᱮᱦᱮᱧ ᱟᱹᱫᱤᱵᱟᱹᱥᱤ ᱜᱮᱠᱚ ᱛᱟᱭᱚᱢᱚᱜ ᱠᱟᱱᱟ ᱟᱨ ᱜᱩᱡᱩᱜ ᱚᱵᱚᱥᱛᱷᱟ ᱨᱮ ᱢᱮᱱᱟᱜ ᱵᱚᱱᱟ᱾ ᱛᱚ ᱚᱱᱠᱟ ᱞᱮᱠᱟᱛᱮ ᱜᱚᱢᱠᱮ ᱥᱟᱞᱠᱷᱟᱱ ᱢᱩᱨᱢᱩ ᱛᱤᱠᱤᱱ ᱱᱚᱣᱟ ᱜᱮᱠᱤᱱ ᱢᱮᱱ ᱠᱮᱜᱼᱟ ᱡᱮ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱵᱚᱸᱜᱟ ᱵᱩᱨᱩ ᱠᱚᱨᱮ ᱱᱚᱣᱟ ᱱᱤᱥᱟᱹ ᱵᱚ ᱵᱟᱹᱜᱤ ᱢᱟ, ᱟᱞᱚ ᱵᱚ ᱞᱟᱜᱟᱣ ᱢᱟ ᱟᱨ ᱵᱮᱨᱮᱞ ᱫᱟᱜ ᱛᱮ ᱠᱟᱹᱢᱤ ᱵᱚ ᱪᱟᱞᱟᱣ ᱢᱟ᱾ ᱟᱫᱚ ᱱᱚᱝᱠᱟ ᱞᱮᱠᱟᱛᱮ ᱡᱟᱦᱟᱸ ᱫᱚ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱪᱮ ᱵᱚᱸᱜᱟ ᱵᱩᱨᱩ ᱠᱚᱨᱮ ᱱᱚᱣᱟ ᱱᱤᱥᱟᱹ ᱠᱚ ᱵᱟᱝ ᱞᱟᱜᱟᱣ ᱠᱟᱛᱮ ᱱᱚᱜᱼᱚᱭ ᱵᱤᱱᱟᱹ ᱱᱤᱥᱟᱹ ᱛᱮ ᱱᱚᱣᱟ ᱵᱷᱟᱸᱰᱟᱱ ᱠᱟᱹᱢᱤ ᱦᱩᱭᱩᱜ ᱠᱟᱱᱟ᱾ ᱟᱨ ᱱᱚᱜᱼᱚ ᱱᱟ ᱡᱟᱦᱟᱸ ᱵᱷᱟᱸᱰᱟᱱ ᱠᱟᱹᱢᱤ ᱦᱚᱨᱟ ᱫᱚ ᱱᱚᱣᱟ ᱡᱟᱦᱟᱸ ᱨᱮ ᱦᱟᱺᱰᱤ ᱞᱤᱸᱜᱤᱱ ᱠᱟᱱ ᱚᱸᱰᱮ ᱫᱚ ᱵᱟᱝ, ᱱᱚᱣᱟ ᱡᱟᱦᱟᱸ ᱡᱟᱝ ᱵᱟᱦᱟ ᱵᱟᱝ ᱫᱚᱦᱚ ᱵᱚᱦᱮᱞ ᱞᱮᱱᱟ, ᱡᱟᱦᱟᱸ ᱨᱮ ᱵᱮᱨᱮᱞ ᱫᱟᱜ ᱞᱤᱸᱜᱤᱱ ᱠᱟᱱ ᱚᱸᱰᱮ ᱜᱮ ᱡᱟᱝ ᱵᱟᱦᱟ ᱫᱚ ᱵᱚᱦᱮᱞ ᱞᱮᱱᱟ᱾ ᱟᱫᱚ ᱚᱱᱮ ᱚᱱᱠᱟ ᱞᱮᱠᱟ ᱱᱚᱜᱼᱚᱭ ᱚᱱᱟ ᱵᱚᱸᱜᱟ ᱵᱩᱨᱩ ᱠᱟᱹᱢᱤ ᱦᱚᱨᱟ ᱠᱚᱯᱮ ᱧᱮᱞ ᱧᱟᱢ ᱫᱟᱲᱮᱭᱟᱜ ᱠᱟᱱ ᱜᱮᱭᱟ ᱫᱤᱥᱚᱢ ᱦᱚᱲ ᱠᱚ᱾ ᱛᱚ ᱚᱱᱟ ᱞᱮᱠᱟᱛᱮ ᱱᱤᱛᱚᱝᱟᱜ ᱚᱠᱛᱚ ᱨᱮ ᱡᱟᱦᱟᱸᱭ ᱚᱠᱚᱭ ᱦᱚᱸ ᱵᱟᱭ ᱢᱮᱱᱟ ᱡᱮ ᱤᱧ ᱡᱟᱶᱟᱭ ᱫᱚᱭ ᱵᱩᱞ ᱠᱚᱜ ᱢᱟ ᱟᱨ ᱚᱲᱟᱜ ᱯᱚᱨᱤᱵᱟᱨ ᱨᱮ ᱚᱥᱟᱱᱛᱤ ᱢᱟ, ᱤᱧ ᱡᱟᱶᱟᱭ ᱫᱚᱭ ᱵᱩᱞ ᱠᱚᱜ ᱢᱟ ᱟᱨ ᱰᱟᱹᱝᱨᱤ ᱞᱮᱠᱟᱭ ᱫᱟᱞ ᱵᱟᱲᱟᱧ ᱢᱟ, ᱠᱤ ᱚᱠᱚᱭ ᱦᱚᱸ ᱵᱟᱭ ᱢᱮᱱᱟ ᱡᱮ ᱤᱧ ᱡᱟᱶᱟᱭ, ᱤᱧᱤᱡ ᱜᱤᱫᱟᱹᱨ, ᱚᱠᱚᱭ ᱜᱤᱫᱟᱹᱨ ᱦᱚᱸ ᱵᱟᱭ ᱢᱮᱱᱟ ᱡᱮ ᱵᱟᱝᱟ, ᱤᱧ ᱵᱟᱵᱟ ᱫᱚᱭ ᱵᱩᱞ ᱠᱚᱜ ᱢᱟ ᱟᱨ ᱟᱞᱮ ᱚᱲᱟᱜ ᱨᱮ ᱚᱥᱟᱱᱛᱤ ᱫᱚᱦᱚᱭ ᱢᱟᱭ᱾ ᱟᱨ ᱚᱱᱠᱟ ᱞᱮᱠᱟᱛᱮ ᱛᱚ ᱱᱤᱛᱚᱝ ᱦᱟᱺᱰᱤ ᱵᱚ ᱥᱟᱭᱟ, ᱥᱚᱢᱟᱡᱽ ᱵᱚ ᱞᱟᱦᱟᱭᱟ, ᱪᱮ ᱱᱤᱥᱟᱹ ᱵᱟᱝ ᱞᱟᱜᱟᱣ ᱠᱟᱛᱮ ᱵᱮᱨᱮᱞ ᱫᱟᱜ ᱛᱮ ᱱᱚᱜᱼᱚ ᱱᱟ ᱠᱟᱹᱢᱤ ᱦᱚᱨᱟ ᱱᱟᱭ ᱱᱟᱯᱟᱭ ᱛᱮᱜᱮ ᱪᱟᱞᱟᱜ ᱠᱟᱱᱟ᱾ ᱱᱚᱜᱼᱚᱭ ᱯᱮ ᱧᱮᱞ ᱧᱟᱢᱮᱫ ᱜᱮᱭᱟ᱾ ᱛᱚ ᱟᱯᱮ ᱥᱟᱱᱟᱢ ᱫᱤᱥᱚᱢ ᱦᱚᱲ ᱠᱚ ᱱᱤᱛᱚᱝᱟᱜ ᱚᱠᱛᱚ ᱨᱮ ᱥᱩᱫᱷᱟᱹᱨᱚᱜ ᱢᱟ ᱟᱨ ᱟᱵᱚᱣᱟᱜ ᱚᱫᱷᱤᱠᱟᱨ ᱞᱟᱹᱜᱤᱫ ᱵᱚ ᱞᱟᱹᱲᱦᱟᱹᱭ ᱢᱟ ᱟᱨ ᱟᱵᱚ ᱥᱩᱞᱩᱠ ᱱᱤᱨᱟᱹᱭ ᱟᱹᱛᱩ ᱨᱮᱵᱚ ᱫᱚᱦᱚᱭ ᱢᱟ᱾ ᱱᱚᱣᱟ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱪᱮ ᱢᱚᱦᱤᱞᱟ ᱵᱤᱨᱳᱫᱷᱤ ᱢᱟᱱᱥᱤᱠᱛᱟ ᱞᱮᱠᱟᱱ ᱠᱟᱹᱢᱤ ᱠᱚ ᱠᱟᱨᱚᱱ ᱛᱮ ᱛᱮᱦᱮᱧ ᱥᱩᱠ ᱨᱮ ᱵᱟᱹᱱᱩᱜ ᱟᱹᱱᱤᱡ ᱚᱠᱟ ᱟᱹᱛᱩ ᱦᱚᱸ᱾ ᱛᱚ ᱜᱚᱴᱟ ᱟᱹᱛᱩ ᱜᱮ ᱦᱤᱸᱥᱟᱹ ᱥᱩᱭᱟᱹ ᱪᱟᱞᱟᱜ ᱠᱟᱱᱟ᱾ ᱛᱚ ᱚᱱᱠᱟ ᱛᱩᱞᱩᱡ ᱛᱮ ᱛᱚ ᱥᱟᱞᱠᱷᱟᱱ ᱢᱩᱨᱢᱩ ᱜᱚᱢᱠᱮ ᱛᱤᱠᱤᱱ ᱠᱤᱱ ᱢᱮᱱᱮᱜᱼᱟ ᱡᱮ ᱫᱮᱞᱟ ᱵᱚᱱ ᱦᱤᱸᱥᱟᱹ ᱥᱩᱭᱟᱹ ᱵᱚ ᱵᱟᱹᱜᱤ ᱢᱟ, ᱟᱵᱚᱣᱟᱜ ᱚᱫᱷᱤᱠᱟᱨ ᱞᱟᱹᱜᱤᱫ ᱵᱟᱝᱢᱟ ᱡᱟᱹᱛᱤ ᱫᱷᱚᱨᱚᱢ ᱦᱟᱥᱟ ᱵᱷᱟᱥᱟ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱟᱨ ᱥᱚᱝᱵᱤᱫᱷᱟᱱ ᱨᱮ ᱡᱟᱦᱟᱸ ᱠᱚ ᱡᱩᱲᱩ ᱠᱚ ᱢᱮᱱᱟᱜᱼᱟ, ᱚᱱᱟ ᱠᱚ ᱵᱟᱧᱪᱟᱣ ᱢᱟ᱾ ᱚᱱᱟ ᱞᱟᱹᱜᱤᱫ ᱟᱵᱚ ᱥᱟᱱᱟᱢ ᱦᱚᱲ ᱢᱤᱫ ᱛᱮ ᱚᱰᱚᱠᱚᱜ ᱫᱚᱨᱠᱟᱨ᱾ ᱟᱨ ᱡᱟᱦᱟᱸ ᱫᱚ ᱟᱵᱚ ᱡᱟᱦᱮᱨ ᱛᱷᱟᱱ ᱢᱟᱹᱡᱷᱤ ᱛᱷᱟᱱ ᱨᱮᱵᱚ ᱵᱚᱸᱜᱟ ᱵᱩᱨᱩᱜ ᱠᱟᱱᱟ, ᱡᱟᱦᱟᱸᱭ ᱠᱚ ᱡᱚᱦᱟᱨ ᱜᱚᱸᱥᱟᱭ ᱢᱟᱨᱟᱝ ᱵᱩᱨᱩ ᱵᱚ ᱢᱮᱱᱮᱜᱼᱟ, ᱢᱮᱱᱠᱷᱟᱱ ᱟᱵᱚ ᱱᱚᱣᱟ ᱡᱟᱦᱟᱸ ᱢᱟᱨᱟᱝ ᱵᱩᱨᱩ ᱪᱮ ᱥᱟᱨᱱᱟ ᱫᱷᱚᱨᱚᱢ ᱠᱳᱰ ᱱᱤᱛ ᱦᱟᱹᱵᱤᱡ ᱵᱷᱟᱨᱚᱛ ᱥᱚᱨᱠᱟᱨ ᱢᱟᱱᱱᱚᱛᱟ ᱵᱟᱭ ᱮᱢ ᱟᱠᱟᱫ ᱠᱟᱨᱚᱱ ᱛᱮ ᱛᱮᱦᱮᱧ ᱟᱵᱚ ᱮᱴᱟᱜ ᱫᱷᱚᱨᱚᱢ ᱠᱚᱨᱮ ᱠᱚ ᱫᱷᱚᱨᱢᱟᱱᱛᱤᱠᱚᱨᱚᱱᱮᱫ ᱵᱚᱱᱟ᱾ ᱟᱵᱚ ᱫᱚ ᱡᱟᱦᱟᱸ ᱥᱟᱨᱱᱟ ᱫᱷᱚᱨᱚᱢ ᱠᱳᱰ ᱱᱤᱛ ᱦᱟᱹᱵᱤᱡ ᱢᱟᱱᱱᱚᱛᱟ ᱵᱟᱭ ᱧᱟᱢ ᱟᱠᱟᱫᱼᱟ᱾ ᱟᱨ ᱢᱟᱨᱟᱝ ᱵᱩᱨᱩ ᱦᱚᱸ ᱡᱮᱢᱚᱱ ᱦᱮᱢᱚᱱᱛᱚ ᱥᱚᱨᱮᱱ 5/1/2023 ᱨᱮ ᱡᱮᱱ ᱠᱚᱴᱷᱮᱱᱮ ᱦᱚᱥᱛᱟᱱᱛᱚᱨ ᱟᱠᱟᱫ ᱫᱮᱭᱟ, ᱩᱱᱤ ᱦᱚᱸ ᱟᱹᱰᱤ ᱞᱚᱜᱚᱱᱮ ᱵᱟᱯᱚᱥᱚᱜ ᱢᱟ᱾ ᱟᱨ ᱡᱷᱟᱲᱠᱷᱚᱸᱰ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ, ᱢᱮᱱᱠᱷᱟᱱ ᱱᱚᱰᱮ ᱡᱷᱟᱲᱠᱷᱚᱸᱰ ᱨᱮ ᱫᱤᱠᱩ ᱠᱚᱣᱟᱜ ᱨᱟᱡᱽ ᱜᱮ ᱪᱟᱞᱟᱜ ᱠᱟᱱᱟ᱾ ᱢᱮᱱᱠᱷᱟᱱ ᱟᱵᱚ ᱟᱹᱰᱤ ᱢᱩᱥᱠᱤᱞ ᱟᱨ ᱢᱩᱦᱤᱢ ᱨᱮ ᱢᱮᱱᱟᱜ ᱵᱚᱱ ᱠᱟᱨᱚᱱ ᱛᱮ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱟᱨᱴᱤᱠᱮᱞ 345 ᱞᱮᱠᱟᱛᱮ ᱦᱩᱭᱩᱜ ᱢᱟ᱾ ᱟᱨ ᱵᱟᱹᱠᱤ ᱨᱟᱡᱽ ᱡᱟᱦᱟᱸ ᱫᱚ ᱩᱲᱤᱥᱥᱟ, ᱵᱮᱝᱜᱚᱞ, ᱟᱥᱟᱢ ᱟᱨ ᱵᱤᱦᱟᱨ, ᱱᱚᱝᱠᱟ ᱜᱮ ᱮᱴᱟᱜ ᱨᱟᱡᱽ ᱠᱚᱨᱮ ᱫᱚ ᱟᱨᱴᱤᱠᱮᱞ 347 ᱞᱮᱠᱟᱛᱮ ᱫᱤᱛᱤᱭᱚ ᱨᱟᱡᱽ ᱵᱷᱟᱥᱟ ᱨᱮᱭᱟᱜ ᱢᱟᱱᱱᱚᱛᱟᱭ ᱧᱟᱢ ᱢᱟ᱾ ᱟᱨ ᱟᱥᱟᱢ ᱟᱨ ᱟᱱᱰᱟᱢᱟᱱ ᱨᱤᱱ ᱡᱟᱦᱟᱸ ᱜᱮ ᱡᱷᱟᱲᱠᱷᱚᱸᱰᱤ ᱟᱹᱫᱤᱵᱟᱹᱥᱤ ᱠᱚ ᱢᱮᱱᱟᱜ ᱠᱷᱟᱱ, ᱱᱩᱠᱩ ᱨᱮᱸᱜᱮᱡ ᱡᱟᱞᱟᱛᱮ ᱡᱟᱦᱟᱸ ᱟᱥᱟᱢ ᱠᱚᱨᱮ ᱢᱮᱱᱟᱜ ᱠᱚᱣᱟ, ᱟᱱᱰᱟᱢᱟᱱ ᱠᱚ, ᱱᱩᱠᱩ ᱡᱟᱦᱟᱸ ᱫᱚ ST ᱡᱩᱲᱩ ᱪᱮ ᱚᱱᱩᱥᱩᱪᱤᱛ ᱡᱚᱱᱡᱟᱛᱤ ᱨᱮᱭᱟᱜ ᱡᱩᱲᱩ ᱵᱟᱠᱚ ᱧᱟᱢ ᱟᱠᱟᱫ ᱠᱟᱨᱚᱱ ᱛᱮ ᱩᱱᱠᱩ ᱟᱹᱰᱤ ᱢᱩᱦᱤᱢ ᱨᱮ ᱢᱮᱱᱟᱜ ᱠᱚᱣᱟ᱾ ᱛᱚ ᱩᱱᱠᱩ ᱟᱥᱟᱢ ᱨᱮᱱ ᱦᱚᱸ ᱟᱹᱫᱤᱵᱟᱹᱥᱤ ᱠᱚ ST ᱡᱩᱲᱩ ᱨᱮᱭᱟᱜ ᱢᱚᱨᱡᱟᱫᱟ ᱠᱮ ᱥᱟᱛᱷ ᱡᱟᱦᱟᱸ ᱵᱟᱧᱪᱟᱜ ᱨᱮᱭᱟᱜ ᱚᱫᱷᱤᱠᱟᱨ ᱨᱮᱦᱚᱸ ᱠᱚ ᱧᱟᱢ ᱢᱟ᱾ ᱛᱚ ᱚᱱᱟ ᱞᱮᱠᱟᱛᱮ ᱜᱚᱢᱠᱮ ᱥᱟᱞᱠᱷᱟᱱ ᱢᱩᱨᱢᱩ ᱛᱤᱠᱤᱱ ᱠᱤᱱ ᱢᱮᱱᱮᱜᱼᱟ, ᱫᱮᱞᱟ ᱵᱚᱱ ᱟᱯᱮ ᱥᱟᱱᱟᱢ ᱠᱚ ᱱᱤᱛᱚᱝ ᱦᱤᱸᱥᱟᱹ ᱥᱩᱭᱟᱹ ᱵᱚ ᱵᱟᱹᱜᱤ ᱢᱟ ᱟᱨ ᱟᱹᱛᱩ ᱨᱮ ᱡᱚᱦᱟᱨ ᱜᱚᱸᱥᱟᱭ ᱢᱟᱨᱟᱝ ᱵᱩᱨᱩ ᱡᱷᱟᱨ ᱦᱟᱺᱰᱤ ᱛᱟᱝ ᱦᱟᱺᱰᱤ ᱵᱟᱝ ᱢᱮᱱ ᱠᱟᱛᱮ ᱡᱚᱦᱟᱨ ᱜᱚᱸᱥᱟᱭ ᱢᱟᱨᱟᱝ ᱵᱩᱨᱩ ᱡᱷᱟᱨ ᱫᱟᱜ ᱛᱟᱯᱟᱝ ᱫᱟᱜ ᱢᱮᱱ ᱠᱟᱛᱮ ᱵᱚ ᱵᱟᱠᱷᱮᱲ ᱢᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱫᱚ ᱡᱚᱦᱟᱨ ᱜᱚᱸᱥᱟᱭ, ᱡᱷᱟᱨ ᱫᱟᱜ ᱛᱟᱯᱟᱝ ᱫᱟᱜ ᱢᱮᱱ ᱠᱟᱛᱮ ᱡᱟᱦᱟᱸ ᱵᱮᱨᱮᱞ ᱫᱟᱜ ᱪᱚᱰᱚᱨᱚᱜ ᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱤᱛᱚᱝ ᱡᱟᱦᱟᱸ ᱨᱮ ᱵᱮᱨᱮᱞ ᱫᱟᱜ ᱞᱤᱸᱜᱤᱱ ᱠᱟᱱᱟ, ᱚᱸᱰᱮ ᱜᱮ ᱡᱟᱝ ᱵᱟᱦᱟ ᱫᱚᱭ ᱵᱚᱦᱮᱞᱮᱜᱼᱟ᱾ ᱡᱟᱦᱟᱸ ᱨᱮ ᱦᱟᱺᱰᱤ ᱞᱤᱸᱜᱤᱱ ᱠᱟᱱᱟ, ᱚᱸᱰᱮ ᱫᱚ ᱡᱟᱝ ᱵᱟᱦᱟ ᱠᱚ ᱵᱟᱭ ᱵᱚᱦᱮᱞᱮᱜᱼᱟ, ᱡᱟᱦᱟᱸ ᱵᱷᱟᱸᱰᱟᱱ ᱠᱟᱹᱢᱤ ᱠᱚ ᱦᱩᱭᱩᱜ ᱠᱟᱱ ᱡᱚᱠᱷᱮᱡ ᱫᱚ᱾ ᱟᱫᱚ ᱱᱚᱜᱼᱚ ᱱᱚᱝᱠᱟ ᱛᱮ ᱫᱮᱞᱟ ᱵᱚᱱ ᱥᱟᱱᱟᱢ ᱦᱚᱲ ᱠᱚᱜᱮ ᱱᱤᱛᱚᱝ ᱥᱩᱫᱷᱟᱹᱨᱚᱜ ᱢᱟ ᱟᱨ ᱜᱩᱡᱩᱜ ᱟᱨ ᱟᱫᱚᱜ ᱯᱚᱡᱤᱥᱚᱱ ᱨᱮ ᱢᱮᱱᱟᱜ ᱵᱚᱱᱟ᱾ ᱱᱤᱥᱟᱹ ᱠᱟᱨᱚᱱ ᱛᱮ ᱟᱵᱚᱣᱟᱜ ᱵᱚᱦᱚᱜ ᱪᱮ ᱢᱮᱢᱳᱨᱤ ᱠᱚ ᱠᱷᱟᱨᱟᱯ ᱪᱟᱵᱟᱜ ᱠᱟᱱᱟ, ᱠᱚᱞᱡᱟ ᱪᱮ ᱯᱷᱮᱯᱲᱟ ᱠᱚ ᱚᱱᱟ ᱠᱚ ᱵᱮᱨᱵᱟᱫ ᱪᱟᱵᱟᱜ ᱠᱟᱱᱟ᱾ ᱟᱨ ᱢᱮᱰᱤᱠᱮᱞ ᱥᱟᱭᱮᱱᱥ ᱦᱚᱸ ᱱᱤᱛᱚᱝ ᱮ ᱢᱮᱱᱮᱜᱼᱟ, ᱟᱹᱫᱤᱵᱟᱹᱥᱤ ᱜᱮ ᱱᱤᱛᱚᱝ ᱜᱩᱡᱩᱜ ᱠᱟᱱᱟ ᱠᱚ ᱟᱨ ᱞᱚᱜᱚᱱ ᱰᱟᱭᱱᱮᱥᱚᱨ ᱞᱮᱠᱟ ᱠᱚ ᱪᱟᱵᱟᱜ ᱠᱟᱱᱟ᱾ ᱛᱚ ᱚᱱᱟ ᱦᱟᱞᱚᱛ ᱨᱮ ᱫᱮᱞᱟ ᱵᱚᱱ ᱥᱟᱱᱟᱢ ᱦᱚᱲ ᱠᱚ ᱱᱤᱛᱚᱝ ᱥᱩᱫᱷᱟᱹᱨᱚᱜ ᱢᱟ ᱟᱨ ᱵᱟᱧᱪᱟᱜ ᱟᱨ ᱚᱫᱷᱤᱠᱟᱨ ᱞᱟᱹᱜᱤᱫ ᱟᱵᱚ ᱡᱟᱦᱟᱱᱟᱜ ᱜᱮ ᱦᱚᱠ ᱟᱨ ᱚᱫᱷᱤᱠᱟᱨ ᱠᱚᱨᱮᱱᱟᱜ ᱡᱟᱦᱟᱸ ᱫᱚ CNT, SPT ᱠᱟᱹᱱᱩᱱ ᱠᱚ ᱨᱟᱹᱯᱩᱫᱚᱜ ᱠᱟᱱᱛᱮ ᱚᱛ ᱦᱟᱥᱟ ᱠᱚ ᱜᱚᱴᱟ ᱠᱚ ᱨᱮᱡᱮᱫ ᱵᱚᱱᱟ, ᱚᱱᱠᱟᱜᱮ ᱟᱵᱚ ᱜᱤᱫᱟᱹᱨ ᱯᱤᱫᱟᱹᱨ ᱠᱚ ᱱᱚᱣᱟ ᱱᱤᱥᱟᱹ ᱨᱮ ᱡᱚᱵᱮ ᱠᱟᱨᱚᱱ ᱛᱮ ᱜᱤᱫᱟᱹᱨ ᱯᱤᱫᱟᱹᱨ ᱚᱞ ᱯᱟᱲᱦᱟᱣ ᱥᱮᱫ ᱵᱟᱵᱚ ᱞᱟᱦᱟ ᱫᱟᱲᱮᱭᱟᱠᱚ ᱠᱟᱱᱟ᱾ ᱟᱨ ᱛᱮᱦᱮᱧ ᱟᱵᱚᱣᱟᱜ ᱚᱫᱷᱤᱠᱟᱨ ᱨᱮᱭᱟᱜ ᱦᱚᱸᱵᱚ ᱛᱟᱭᱚᱢᱚᱜ ᱠᱟᱱᱟ᱾ ᱛᱚ ᱚᱱᱟ ᱞᱮᱠᱟᱛᱮ ᱱᱚᱣᱟ ᱱᱤᱥᱟᱹ ᱠᱚ ᱵᱟᱝ ᱞᱟᱜᱟᱣ ᱠᱟᱛᱮ ᱪᱮ ᱦᱟᱺᱰᱤ ᱵᱚᱸᱜᱟ ᱠᱷᱚᱱ ᱜᱮ ᱜᱤᱫᱟᱹᱨ ᱯᱤᱫᱟᱹᱨ ᱫᱚ ᱦᱟᱺᱰᱤ ᱯᱟᱹᱣᱨᱟᱹ ᱧᱩ ᱵᱩᱞᱩᱜ ᱠᱚ ᱪᱮᱫᱚᱜ ᱠᱟᱱᱟ᱾ ᱛᱚ ᱚᱱᱟ ᱞᱮᱠᱟᱛᱮ ᱱᱚᱣᱟ ᱵᱚᱸᱜᱟ ᱠᱷᱚᱱ ᱜᱮ ᱦᱟᱺᱰᱤ ᱵᱚᱱᱫᱚ ᱨᱮᱭᱟᱜ ᱵᱚ ᱢᱮᱱᱮᱜᱼᱟ᱾ ᱟᱨ ᱛᱮᱦᱮᱧ ᱱᱚᱣᱟ ᱵᱚᱝᱥᱚ ᱯᱚᱨᱚᱢᱯᱚᱨᱟ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱠᱟᱨᱚᱱ ᱛᱮ ᱛᱮᱦᱮᱧ ᱟᱵᱚ ᱥᱟᱸᱜᱮ ᱦᱚᱲ ᱵᱚ ᱜᱩᱡᱩᱜ ᱠᱟᱱᱟ᱾ ᱟᱫᱚ ᱚᱱᱟ ᱞᱮᱠᱟᱛᱮ ᱡᱟᱦᱟᱸᱭ ᱢᱟᱹᱡᱷᱤ ᱨᱩᱢ ᱵᱩᱞᱩᱜ ᱪᱮ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱱᱚᱝᱠᱟᱱ ᱦᱤᱥᱟᱹ ᱥᱩᱭᱟᱹ ᱟᱨ ᱥᱮᱛᱟ ᱥᱩᱠᱨᱤ ᱞᱮᱠᱟ ᱵᱟᱧᱪᱟᱣ ᱠᱟᱛᱮ ᱡᱤᱣᱤᱫ ᱢᱮᱱᱟᱭᱟ, ᱚᱱᱠᱟᱱ ᱢᱟᱹᱡᱷᱤ ᱵᱟᱵᱟ ᱫᱚ ᱟᱣᱩᱴ ᱠᱚᱢᱟ, ᱥᱟᱦᱟ ᱠᱚᱢᱟ᱾ ᱟᱨ ᱚᱱᱟ ᱡᱟᱭᱜᱟ ᱨᱮ ᱡᱟᱦᱟᱸᱭ ᱚᱞᱚᱜ ᱯᱟᱲᱦᱟᱣ ᱢᱟᱹᱡᱷᱤ ᱵᱟᱵᱟ ᱢᱮᱱᱟᱭᱟ, ᱡᱟᱦᱟᱸᱭ ᱟᱫᱚ ᱡᱟᱹᱛᱤ ᱨᱮ ᱜᱚᱨᱚᱡᱽ ᱫᱷᱚᱨᱚᱢ ᱨᱮ ᱫᱩᱞᱟᱹᱲ, ᱚᱱᱠᱟᱱᱤᱡ ᱵᱚ ᱢᱟᱹᱡᱷᱤ ᱵᱟᱵᱟᱭᱟ᱾ ᱟᱨ ᱫᱚ ᱱᱚᱜᱼᱚ ᱱᱚᱣᱟ ᱵᱷᱤᱡᱩᱣᱟᱞ ᱯᱮ ᱧᱮᱞᱟ, ᱱᱚᱜᱼᱚᱭ ᱟᱹᱰᱤ ᱥᱟᱸᱜᱮ ᱦᱚᱲ ᱜᱮ ᱢᱮᱱᱟᱜ ᱠᱚᱣᱟ᱾ ᱱᱩᱠᱩ ᱯᱮᱲᱟ ᱯᱩᱨᱵᱷᱩ ᱠᱚ ᱟᱹᱰᱤ ᱠᱩᱥᱤ ᱪᱮ ᱱᱟᱭ ᱱᱟᱯᱟᱭ ᱛᱮᱜᱮ ᱱᱚᱰᱮᱱᱟᱜ ᱠᱟᱹᱢᱤ ᱦᱚᱨᱟ ᱠᱚ ᱦᱩᱭᱮᱱᱟ᱾ ᱟᱨ ᱱᱚᱣᱟ ᱡᱟᱦᱟᱱᱟᱜ ᱨᱮ ᱨᱟᱲ ᱵᱟᱹᱱᱩᱜ ᱟᱹᱱᱤᱡ᱾ ᱟᱨ ᱡᱩᱫᱤ ᱱᱚᱝᱠᱟᱱ ᱵᱷᱟᱸᱰᱟᱱ ᱠᱚ ᱛᱟᱦᱮᱸ ᱠᱚᱜᱼᱟ, ᱡᱩᱫᱤ ᱦᱟᱺᱰᱤ ᱛᱟᱦᱮᱸ ᱠᱚᱜᱼᱟ ᱢᱟᱹᱡᱷᱤ ᱢᱚᱬᱮ ᱦᱚᱲ ᱧᱩᱛᱩᱢ ᱛᱮ ᱡᱟᱦᱟᱸ ᱴᱩᱠᱩᱡ ᱦᱟᱺᱰᱤ, ᱤᱱᱟᱹ ᱠᱷᱟᱱ ᱚᱸᱰᱮ ᱜᱮ ᱚᱱᱟ ᱵᱩᱞ ᱢᱟᱛᱟᱲ ᱠᱚ ᱟᱰᱟ ᱛᱟᱦᱮᱸ ᱠᱚᱜᱼᱟ, ᱡᱟᱦᱟᱸ ᱪᱮ ᱱᱚᱣᱟ ᱯᱚᱨᱤᱵᱟᱨ ᱪᱮ ᱱᱚᱣᱟ ᱡᱟᱦᱟᱸ ᱵᱟᱯᱞᱟ ᱪᱮ ᱵᱷᱟᱸᱰᱟᱱ ᱞᱮᱠᱟᱱ ᱠᱟᱹᱢᱤ ᱠᱚᱨᱮ ᱚᱥᱟᱱᱛᱤ ᱜᱮ ᱪᱟᱞᱟᱜ ᱠᱚᱜᱼᱟ ᱦᱩᱱᱟᱹᱝ᱾ ᱛᱚ ᱚᱱᱟ ᱞᱮᱠᱟᱛᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱠᱤᱱ ᱢᱮᱱ ᱠᱮᱜᱼᱟ ᱡᱮ ᱱᱚᱣᱟ ᱱᱤᱥᱟᱹ ᱞᱮᱠᱟᱱ ᱡᱤᱱᱤᱥ ᱫᱚ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱪᱮ ᱵᱚᱸᱜᱟ ᱵᱩᱨᱩ ᱠᱷᱚᱱ ᱫᱚ ᱥᱟᱦᱟ ᱫᱚᱨᱠᱟᱨ ᱠᱟᱱᱟ᱾ ᱟᱫᱚ ᱚᱱᱟ ᱞᱮᱠᱟᱛᱮ ᱱᱚᱜᱼᱚᱭ ᱱᱚᱣᱟ ᱟᱞᱮ ᱠᱚᱨᱚᱧᱡᱤᱭᱟᱹ ᱵᱞᱚᱠ ᱪᱮ ᱩᱲᱤᱥᱥᱟ ᱢᱚᱭᱩᱨᱵᱷᱚᱸᱡᱽ ᱡᱤᱞᱟ ᱨᱮ ᱱᱚᱜᱼᱚᱭ ᱱᱟᱭ ᱱᱟᱯᱟᱭ ᱛᱮᱜᱮ ᱦᱩᱭᱩᱜ ᱠᱟᱱᱟ᱾ ᱱᱚᱰᱮ ᱨᱮᱱ ᱥᱮᱸᱜᱮᱞ ᱨᱮᱱ ᱱᱮᱛᱟ ᱠᱟᱨᱡᱚᱠᱚᱨᱛᱟ ᱠᱚ ᱯᱩᱨᱟᱹ ᱱᱚᱰᱮ ᱮᱠᱴᱤᱵᱷ ᱢᱮᱱᱟᱜ ᱠᱚᱣᱟ, ᱟᱨ ᱥᱟᱶᱛᱮ ᱥᱮᱸᱜᱮᱞ ᱯᱚᱨᱤᱵᱟᱨ ᱠᱚ ᱥᱟᱶᱛᱮ ᱱᱚᱰᱮ ᱯᱮᱲᱟ ᱯᱩᱨᱵᱷᱩ ᱠᱚ ᱱᱚᱣᱟ ᱨᱮ ᱥᱚᱢᱚᱨᱛᱷᱚᱱ ᱟᱨ ᱠᱩᱥᱤ ᱠᱚ ᱵᱩᱡᱷᱟᱹᱣ ᱠᱮᱜᱼᱟ ᱡᱮ ᱵᱟᱝᱟ ᱱᱤᱛᱚᱝ ᱥᱟᱞᱠᱷᱟᱱ ᱢᱩᱨᱢᱩ ᱜᱮ ᱵᱷᱟᱨᱚᱛ ᱨᱤᱱᱤᱡ ᱪᱮ ᱯᱩᱨᱟᱹ ᱵᱤᱥᱥᱚ ᱨᱮ ᱡᱟᱦᱟᱸᱭ ᱫᱚ ᱥᱚᱢᱟᱡᱽ ᱥᱩᱫᱷᱟᱹᱨ ᱨᱮᱭᱟᱜ ᱠᱟᱛᱷᱟᱭ ᱢᱮᱱᱮᱜᱼᱟ, ᱡᱟᱦᱟᱸᱭ ᱫᱚ ᱥᱟᱨᱱᱟ ᱫᱷᱚᱨᱚᱢ ᱠᱟᱛᱷᱟᱭ ᱢᱮᱱᱮᱜᱼᱟ, ᱡᱟᱦᱟᱸᱭ ᱫᱚ ᱢᱟᱨᱟᱝ ᱵᱩᱨᱩ ᱵᱟᱧᱪᱟᱣ ᱨᱮᱭᱟᱜ ᱠᱟᱛᱷᱟᱭ ᱢᱮᱱᱮᱜᱼᱟ, ᱡᱟᱦᱟᱸᱭ ᱫᱚ CNT SPT ᱠᱟᱹᱱᱩᱱ ᱨᱮᱭᱟᱜ ᱠᱟᱛᱷᱟᱭ ᱢᱮᱱᱮᱜᱼᱟ, ᱡᱟᱦᱟᱸ ᱫᱚ ᱡᱟᱵᱚᱛᱤᱭᱚ ᱥᱚᱢᱟᱡᱽ ᱨᱮ ᱥᱩᱫᱷᱟᱹᱨ ᱟᱨ ᱚᱫᱷᱤᱠᱟᱨ ᱨᱮᱭᱟᱜ ᱠᱟᱛᱷᱟ ᱫᱚ ᱥᱟᱞᱠᱷᱟᱱ ᱢᱩᱨᱢᱩ ᱜᱮ ᱢᱮᱱᱮᱜᱼᱟᱭ᱾ ᱛᱚ ᱚᱱᱟ ᱞᱮᱠᱟᱛᱮ ᱱᱚᱜᱼᱚ ᱱᱟ ᱡᱟᱦᱟᱸ ᱢᱩᱪᱟᱹᱫ ᱨᱮᱯᱮ ᱧᱮᱞᱮᱜᱼᱟ, ᱱᱚᱜᱼᱚ ᱱᱟ ᱵᱷᱤᱡᱩᱣᱟᱞ, ᱱᱚᱜᱼᱚ ᱱᱟ ᱫᱚ ᱡᱟᱦᱟᱸ ᱡᱟᱝ ᱵᱟᱦᱟ, ᱡᱟᱦᱟᱸᱭ ᱫᱚ ᱦᱚᱨᱤᱦᱚᱨ ᱥᱚᱨᱮᱱ ᱱᱟᱭᱠᱮ ᱵᱟᱵᱟ ᱛᱤᱠᱤᱱ ᱨᱤᱱᱤᱡ ᱟᱭᱳᱣᱟᱜ ᱡᱟᱝ ᱵᱟᱦᱟ ᱱᱚᱜᱼᱚ ᱱᱚᱣᱟ ᱡᱟᱦᱟᱸ ᱵᱮᱨᱮᱞ ᱫᱟᱜ ᱱᱚᱜᱼᱚᱭ ᱞᱤᱸᱜᱤᱱ ᱠᱟᱱᱟ, ᱱᱚᱰᱮ ᱜᱮ ᱵᱮᱨᱮᱞ ᱫᱟᱜ ᱞᱤᱸᱜᱤᱱ ᱠᱟᱱ ᱡᱟᱭᱜᱟ ᱨᱮᱜᱮ ᱱᱚᱰᱮ ᱜᱮ ᱡᱟᱦᱟᱸ ᱡᱟᱝ ᱵᱟᱦᱟ ᱠᱤᱱ ᱵᱚᱦᱮᱞ ᱠᱮᱜᱼᱟ, ᱡᱟᱦᱟᱸ ᱨᱮ ᱦᱟᱺᱰᱤ ᱞᱤᱸᱜᱤᱱ ᱠᱟᱱ ᱚᱸᱰᱮ ᱫᱚ ᱵᱟᱹᱠᱤᱱ ᱵᱚᱦᱮᱞ ᱟᱠᱟᱫᱼᱟ ᱡᱟᱝ ᱵᱟᱦᱟ ᱫᱚ ᱱᱚᱜᱼᱚ ᱱᱚᱰᱮ᱾ ᱟᱨ ᱱᱚᱜᱼᱚ ᱱᱟ ᱚᱱᱠᱟ ᱛᱟᱠ ᱠᱟᱛᱮ ᱦᱮᱡ ᱠᱟᱛᱮ ᱱᱚᱣᱟ ᱚᱲᱟᱜ ᱨᱮ ᱥᱤᱢ ᱢᱮᱨᱚᱢ ᱠᱩᱴᱟᱹᱢ ᱠᱚ ᱦᱩᱭᱮᱱᱟ, ᱡᱚᱛᱚᱣᱟᱜ ᱥᱮᱫᱟᱭ ᱟᱹᱨᱤᱪᱟᱹᱞᱤ ᱞᱮᱠᱟᱜᱮ᱾ ᱢᱮᱱᱠᱷᱟᱱ ᱱᱚᱜᱼᱚᱭ ᱡᱟᱦᱟᱸ ᱨᱮ ᱵᱮᱨᱮᱞ ᱫᱟᱜ ᱞᱤᱸᱜᱤᱱ ᱠᱟᱱ ᱜᱟᱰᱟ ᱫᱟᱜ ᱨᱮ, ᱛᱚ ᱚᱸᱰᱮ ᱜᱮ ᱱᱚᱜᱼᱚ ᱱᱚᱣᱟ ᱡᱟᱦᱟᱸ ᱱᱚᱰᱮ ᱡᱟᱝ ᱵᱟᱦᱟ ᱠᱤᱱ ᱵᱚᱦᱮᱞ ᱠᱮᱜᱼᱟ, ᱡᱟᱦᱟᱸ ᱨᱮ ᱦᱟᱺᱰᱤ ᱞᱤᱸᱜᱤᱜ ᱠᱟᱱ ᱚᱸᱰᱮ ᱫᱚ ᱵᱟᱝᱜᱮ᱾ ᱟᱫᱚ ᱱᱚᱜᱼᱚ ᱱᱟ ᱴᱷᱤᱠ ᱜᱮᱭᱟ, ᱟᱯᱮ ᱥᱟᱱᱟᱢ ᱵᱚᱭᱦᱟ ᱢᱤᱥᱤ ᱠᱚ ᱱᱚᱣᱟ ᱵᱷᱤᱡᱩᱣᱟᱞ ᱯᱮ ᱧᱮᱞᱮᱫ ᱠᱷᱟᱱ ᱪᱮ ᱵᱷᱤᱰᱤᱭᱳ ᱯᱮ ᱧᱮᱞᱮᱫ ᱠᱷᱟᱱ ᱡᱟᱫᱟ ᱛᱮ ᱡᱟᱫᱟ ᱥᱮᱭᱟᱨ ᱯᱮ, ᱛᱟᱠᱤ ᱚᱱᱠᱟᱱ ᱦᱚᱲ ᱴᱷᱮᱱ ᱵᱷᱮᱡᱟᱭ ᱯᱮ ᱡᱟᱦᱟᱸᱭ ᱦᱚᱲᱟᱜ ᱱᱤᱛ ᱦᱚᱸ ᱢᱟᱨᱮ ᱩᱭᱦᱟᱹᱨ ᱢᱟᱨᱮ ᱰᱟᱦᱟᱨ ᱪᱮ ᱨᱩᱢᱩᱜ ᱵᱩᱞᱩᱜ ᱱᱚᱝᱠᱟᱱ ᱰᱚᱰᱷᱟ ᱞᱮᱠᱟᱱ ᱡᱟᱭᱜᱟ ᱨᱮ ᱢᱮᱱᱟᱜ ᱠᱚᱣᱟ, ᱡᱟᱦᱟᱸᱭ ᱱᱤᱛ ᱦᱚᱸ ᱵᱮᱥ ᱟᱨ ᱵᱟᱹᱲᱤᱡ ᱵᱟᱠᱚ ᱴᱷᱤᱠᱟᱹ ᱫᱟᱲᱮᱭᱟᱜ ᱠᱟᱱᱟ᱾ ᱚᱱᱠᱟᱱ ᱦᱚᱲ ᱵᱷᱮᱡᱟ ᱟᱠᱚ ᱯᱮ, ᱛᱟᱠᱤ ᱱᱩᱠᱩ ᱥᱚᱛ ᱵᱩᱫᱷᱤ ᱠᱚ ᱧᱟᱢ ᱢᱟ᱾ ᱟᱨ ᱪᱟᱸᱫᱚ ᱵᱚᱸᱜᱟ ᱟᱨ ᱢᱟᱨᱟᱝ ᱵᱩᱨᱩ ᱴᱷᱮᱱᱤᱧ ᱱᱮᱦᱚᱨᱮᱜᱼᱟ, ᱩᱱᱠᱩᱣᱟᱜ ᱢᱚᱱᱮ ᱡᱤᱣᱤ ᱦᱚᱸ ᱵᱩᱥᱟᱹᱲᱚᱜ ᱢᱟ, ᱪᱮ ᱢᱮᱫ ᱦᱚᱸ ᱛᱟᱠᱚ ᱵᱩᱥᱟᱹᱲᱚᱜ ᱢᱟ, ᱟᱨ ᱵᱮᱥ ᱟᱨ ᱵᱟᱹᱲᱤᱡᱟᱜ ᱠᱚ ᱴᱷᱤᱠᱟᱹᱭ ᱢᱟ᱾ ᱵᱟᱹᱲᱤᱡᱟᱜ ᱫᱚᱵᱚ ᱥᱟᱦᱟᱭᱟ ᱟᱨ ᱵᱮᱥᱟᱜ ᱫᱚᱵᱚ ᱟᱯᱱᱟᱨᱟ᱾ ᱟᱫᱚ ᱚᱱᱠᱟ ᱞᱮᱠᱟᱛᱮ ᱢᱟ ᱱᱤᱭᱟᱹ ᱱᱚᱣᱟ ᱵᱷᱤᱰᱤᱭᱳ ᱱᱚᱰᱮ ᱠᱷᱟᱴᱚ ᱛᱤᱧ ᱛᱷᱩᱠᱟᱹᱢ ᱫᱚᱦᱚᱭᱟ᱾ ᱢᱟ ᱥᱟᱱᱟᱢ ᱠᱚ ᱡᱚᱦᱟᱨ, ᱱᱚᱣᱟ ᱡᱟᱫᱟ ᱛᱮ ᱡᱟᱫᱟ ᱥᱮᱭᱟᱨ ᱢᱟ, ᱛᱟᱠᱤ ᱥᱟᱱᱟᱢ ᱦᱚᱲ ᱴᱷᱮᱱ ᱥᱮᱴᱮᱨᱚᱜ ᱢᱟ᱾